ᱱᱚᱜᱼᱚᱭ ᱛᱟᱵᱚᱱᱟ ᱱᱚᱜᱼᱚᱭ ᱨᱟᱠᱟᱵ ᱮ ᱮᱦᱚᱵ ᱠᱮᱜᱼᱟ᱾ ᱱᱚᱜᱼᱚ ᱱᱚᱝᱠᱟ ᱛᱟᱵᱚᱱ ᱫᱤᱥᱚᱢ ᱦᱚᱲ ᱠᱚᱫᱚ ᱯᱩᱨᱟᱹ ᱱᱟᱦᱟᱜ ᱠᱚ ᱨᱩᱣᱟᱹᱲ ᱠᱟᱱᱟ᱾ ᱦᱮᱸ, ᱵᱚᱨᱟ ᱵᱚᱨᱟ ᱠᱷᱟᱹᱡᱟᱹᱲᱤ ᱠᱚ ᱪᱮ ᱮᱢᱟᱫ ᱠᱚᱣᱟᱭ ᱯᱨᱚᱫᱷᱟᱱ ᱢᱚᱱᱛᱨᱤ ᱫᱚ᱾ ᱟᱹᱰᱤ ᱥᱚᱠᱛᱚ ᱦᱚᱲ ᱜᱮ ᱱᱟᱦᱟᱜ ᱠᱚ ᱦᱮᱡ ᱞᱮᱱᱟ ᱛᱟᱵᱚᱱ, ᱞᱟᱠᱷ ᱞᱟᱠᱷ ᱦᱚᱲ᱾ ᱟᱹᱰᱤ ᱜᱟᱱ ᱪᱮ ᱵᱤᱱ ᱤᱫᱤᱭᱮᱜᱼᱟ? ᱪᱮᱫ ᱠᱟᱱᱟ, ᱫᱟᱠᱟ? ᱚ, ᱢᱟ, ᱮᱠᱞᱟ ᱜᱮ ᱟᱹᱵᱤᱱ ᱟᱨ ᱟᱹᱰᱤ ᱜᱟᱱ ᱵᱤᱱ ᱤᱫᱤᱭᱮᱜᱼᱟ᱾ ᱱᱟᱹᱠᱤᱱ ᱯᱳᱥᱴᱟᱨ ᱵᱟᱹᱠᱤᱱ ᱟᱲᱟᱜ ᱞᱟᱜᱼᱟ, ᱦᱮᱡ ᱟᱠᱟᱱᱟ ᱠᱤᱱ, ᱢᱟᱱᱮ ᱤᱫᱤ ᱛᱟᱨᱟᱭ ᱠᱟᱱ ᱜᱮᱭᱟ ᱠᱤᱱ ᱢᱚᱦᱟᱢᱚᱦᱤᱢ ᱨᱟᱥᱴᱨᱚᱯᱚᱛᱤ᱾ ᱟᱨ ᱱᱚᱜᱼᱚ ᱱᱚᱝᱠᱟ ᱱᱤᱛᱚᱜ ᱫᱚ ᱦᱟᱸᱜ ᱢᱮᱱᱟᱜ ᱟᱠᱟᱫ ᱵᱚᱱᱟ ᱛᱟᱵᱚᱱ ᱡᱟᱦᱟᱸ ᱪᱮ ᱱᱚᱣᱟ ᱰᱟᱸᱰᱵᱳᱥ, ᱡᱟᱦᱟᱸ ᱪᱮ ᱨᱟᱭᱨᱚᱝᱯᱩᱨ ᱰᱟᱸᱰᱵᱳᱥ, ᱜᱩᱨᱩ ᱜᱚᱢᱠᱮ ᱛᱤᱠᱤᱱᱟᱜ ᱡᱟᱦᱟᱸ ᱪᱮ ᱡᱟᱱᱟᱢ ᱟᱹᱛᱩ ᱫᱤᱥᱚᱢ ᱨᱮ ᱦᱮᱱᱟᱜ ᱛᱟᱵᱚᱱ᱾ ᱟᱨ ᱟᱹᱰᱤ ᱥᱚᱠᱛᱚ ᱜᱮ ᱱᱟᱦᱟᱜ ᱛᱟᱵᱚ ᱫᱤᱥᱚᱢ ᱦᱚᱲ ᱠᱚᱫᱚ ᱱᱟᱦᱟᱜ ᱠᱚ ᱦᱮᱡ ᱟᱠᱟᱱᱟ᱾ ᱯᱩᱭᱞᱩ ᱨᱮᱢᱟ ᱱᱟᱦᱟᱜ ᱡᱟᱦᱟᱸ ᱪᱮ ᱯᱟᱦᱟᱲᱯᱩᱨ ᱨᱮ ᱱᱟᱦᱟᱜ ᱠᱤᱱ ᱟᱬᱜᱚ ᱞᱮᱱᱟ ᱛᱟᱵᱚᱱ PM Modi ᱛᱤᱠᱤᱱ, ᱚᱱᱟ ᱯᱚᱨᱮ ᱱᱟᱦᱟᱜ ᱱᱚᱰᱮ ᱰᱟᱸᱰᱵᱳᱥ ᱱᱟᱦᱟᱜ ᱠᱤᱱ ᱦᱮᱡ ᱮᱱᱟ᱾ ᱟᱨ ᱟᱵᱚ ᱢᱟ ᱦᱟᱸᱰᱮ ᱜᱮ ᱱᱟᱦᱟᱜ ᱵᱚ ᱛᱟᱦᱮᱸ ᱞᱮᱱᱟ, ᱟᱨ ᱦᱤᱡᱩᱜ ᱦᱤᱡᱩᱜ ᱛᱮᱜᱮ ᱛᱟᱵᱚᱱ ᱞᱮᱴ ᱮᱱᱟ᱾ ᱤᱱᱟᱹ ᱠᱷᱟᱱ ᱜᱮ ᱛᱟᱵᱚᱱ ᱱᱚᱰᱮ ᱡᱟᱦᱟᱸ ᱪᱮ ᱵᱷᱟᱥᱚᱱ ᱵᱟᱲᱟ ᱠᱟᱛᱮ ᱱᱟᱦᱟᱜ ᱟᱹᱠᱤᱱ ᱫᱚ ᱱᱟᱦᱟᱜ ᱠᱤᱱ ᱨᱩᱣᱟᱹᱲ ᱮᱱᱟ᱾ ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱛᱟᱵᱚᱱ ᱱᱚᱰᱮ ᱫᱚ ᱱᱟᱦᱟᱜ ᱠᱚ ᱦᱮᱡ ᱞᱮᱱᱟ ᱧᱮᱧᱮᱞ ᱵᱟᱠᱷᱨᱟ ᱛᱮ, ᱦᱳᱭᱛᱳ ᱟᱹᱠᱤᱱ ᱧᱮᱧᱮᱞ ᱪᱮ ᱦᱮᱞᱤᱠᱚᱯᱴᱟᱨ ᱧᱮᱧᱮᱞ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ᱾ ᱡᱟᱦᱳ, ᱟᱹᱠᱤᱱ ᱧᱮᱧᱮᱞ ᱦᱚᱸ ᱥᱟᱶᱛᱮ ᱦᱮᱞᱤᱠᱚᱯᱴᱟᱨ ᱧᱮᱧᱮᱞ ᱦᱚᱸ ᱱᱟᱦᱟᱜ, ᱪᱮᱫᱟᱜ ᱥᱮ ᱮᱛᱚᱦᱚᱵ ᱡᱟᱠᱷᱟ ᱱᱟᱦᱟᱜ ᱠᱤᱱ ᱦᱮᱡ ᱟᱠᱟᱱᱟ ᱪᱮ ᱚᱱᱟ ᱦᱚᱸ ᱵᱷᱚᱸᱡᱽ ᱫᱤᱥᱚᱢ, ᱚᱱᱟ ᱦᱚᱸ ᱜᱷᱟᱹᱴᱤ ᱪᱮᱛᱟᱱ ᱨᱟᱭᱨᱚᱝᱯᱩᱨ ᱡᱟᱭᱜᱟ᱾ ᱟᱫᱚ ᱟᱹᱰᱤ ᱥᱚᱠᱛᱚ ᱜᱟᱹᱰᱤ ᱢᱚᱴᱚᱨ ᱠᱚ ᱱᱟᱦᱟᱜ ᱢᱮᱱᱟᱜ ᱟᱠᱟᱫ, ᱱᱤᱛᱚᱜ ᱫᱷᱟᱹᱵᱤᱡ ᱛᱮ ᱢᱮᱱᱟᱜ ᱟᱠᱟᱫ ᱠᱚᱜᱮᱭᱟ ᱫᱤᱥᱚᱢ ᱦᱚᱲ ᱠᱚ ᱱᱚᱜᱼᱚ ᱱᱚᱝᱠᱟ ᱵᱚᱱ ᱧᱮᱞ ᱫᱟᱲᱮᱭᱟᱠᱚ ᱠᱟᱱ ᱜᱮᱭᱟ ᱱᱟᱦᱟᱜ, ᱯᱩᱨᱟᱹ ᱯᱮᱨᱮᱡ ᱜᱟᱹᱰᱤ ᱫᱚ᱾ ᱟᱨ ᱱᱚᱰᱮ ᱛᱟᱵᱚᱱ ᱡᱟᱦᱟᱸ ᱚᱱᱟ ᱜᱚᱰᱟ ᱢᱮᱱᱟᱜ ᱟᱠᱟᱫ, ᱡᱟᱦᱟᱸ ᱪᱮ ᱱᱚᱣᱟ ᱰᱟᱸᱰᱵᱩᱥ ᱱᱚᱣᱟ ᱦᱚᱨ ᱥᱩᱨ ᱨᱮ, ᱱᱚᱰᱮ ᱦᱚᱸ ᱯᱩᱨᱟᱹ ᱪᱟᱨ ᱪᱟᱠᱟ ᱠᱚ ᱯᱩᱨᱟᱹ ᱢᱟᱨᱟᱝ ᱢᱟᱨᱟᱝ ᱜᱟᱹᱰᱤ ᱠᱚ ᱯᱮᱨᱮᱡ᱾ ᱟᱨ ᱫᱮᱞᱟ ᱱᱟᱦᱟᱜ ᱤᱧ ᱫᱮᱠᱷᱟᱣ ᱧᱚᱜ ᱟᱵᱚᱱ ᱠᱟᱱᱟ ᱟᱨ ᱚᱠᱟ ᱞᱮᱠᱟ ᱱᱟᱥᱮᱱᱟᱜ ᱡᱷᱚᱞᱚᱠ ᱜᱮ᱾ ᱟᱵᱚ ᱡᱟᱦᱟᱸ ᱥᱮ ᱱᱚᱣᱟ ᱫᱚ ᱱᱟᱦᱟᱜ ᱛᱟᱵᱚ ᱨᱟᱭᱨᱚᱝᱯᱩᱨ ᱮᱞᱟᱠᱟ ᱨᱮ ᱢᱮᱱᱟᱜ ᱟᱠᱟᱫ ᱵᱚᱱᱟ ᱱᱤᱛᱚᱜ ᱫᱚ᱾ ᱟᱨ ᱡᱟᱦᱟᱸ ᱥᱮ ᱢᱩᱨᱢᱩ ᱪᱷᱚᱠ ᱠᱚ ᱯᱟᱠᱟ ᱯᱟᱠᱤ ᱛᱟᱵᱚᱱ, ᱦᱚᱥᱯᱤᱴᱟᱞ ᱢᱩᱨᱢᱩ ᱪᱷᱚᱠ ᱠᱚ ᱯᱟᱠᱟ ᱯᱟᱠᱤ᱾ ᱟᱫᱚ ᱱᱚᱜᱼᱚ ᱱᱚᱝᱠᱟ ᱜᱟᱹᱰᱤ ᱢᱚᱴᱚᱨ ᱠᱚ ᱯᱩᱨᱟᱹ ᱛᱟᱵᱚᱱ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱢᱟᱱᱮ ᱦᱟᱱᱛᱮ ᱱᱟᱛᱮ ᱯᱩᱨᱟᱹ ᱢᱟᱱᱮ ᱤᱭᱟᱹ᱾ ᱟᱫᱚ ᱱᱟᱦᱟᱜ ᱛᱟᱵᱚᱱ ᱱᱚᱣᱟ ᱰᱟᱸᱰᱵᱩᱥ ᱨᱮ ᱱᱤᱛᱚᱜ ᱫᱚ ᱢᱮᱱᱟᱜ ᱟᱠᱟᱫ ᱵᱚᱱᱟ᱾ ᱟᱨ ᱱᱚᱰᱮ ᱦᱚᱲ ᱢᱟ ᱦᱚᱲ, ᱪᱮᱫ ᱞᱮᱠᱟ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ ᱛᱟᱵᱚᱱ᱾ ᱟᱹᱰᱤ ᱥᱚᱠᱛᱚ ᱦᱚᱲ ᱱᱚᱰᱮ ᱱᱚᱣᱟ ᱰᱟᱸᱰᱵᱩᱥ ᱨᱮ, ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ ᱯᱩᱨᱟᱹ ᱯᱮᱨᱮᱡ᱾ ᱨᱳᱰ ᱫᱷᱟᱨᱮ ᱠᱚᱛᱮ, ᱥᱟᱭᱤᱰ ᱠᱚᱛᱮ ᱜᱚᱴᱟ ᱱᱚᱰᱮ᱾ ᱠᱚᱛᱮ ᱱᱟᱜ ᱠᱚ ᱦᱮᱡ ᱟᱠᱟᱱᱟ᱾ ᱟᱨ ᱱᱚᱜᱼᱚ ᱱᱚᱝᱠᱟ ᱦᱤᱡᱩᱜ ᱠᱟᱱ ᱜᱮᱭᱟ ᱠᱚ ᱱᱤᱛᱚᱜ ᱫᱷᱟᱹᱵᱤᱡ ᱛᱮ, ᱨᱩᱣᱟᱹᱲ ᱠᱟᱱᱟ ᱠᱚ ᱱᱤᱛᱚᱜ ᱫᱚ ᱱᱟᱦᱟᱜ᱾ ᱜᱟᱹᱰᱤ ᱢᱚᱴᱚᱨ ᱠᱚᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱱᱚᱰᱮ ᱜᱚᱰᱟ ᱨᱮ ᱯᱩᱨᱟᱹ ᱯᱮᱨᱮᱡ ᱟᱠᱟᱱᱟ ᱜᱟᱹᱰᱤ ᱠᱚ ᱱᱟᱦᱟᱜ᱾ ᱢᱟᱨᱟᱝ ᱢᱟᱨᱟᱝ ᱜᱟᱹᱰᱤ ᱚᱱᱟ ᱟᱹᱰᱤ ᱡᱤᱞᱤᱧ ᱡᱤᱞᱤᱧ ᱠᱷᱚᱱ ᱜᱮ ᱱᱟᱦᱟᱜ ᱦᱮᱡ ᱟᱠᱟᱱᱟ᱾ ᱟᱵᱚ ᱳᱰᱤᱥᱟ ᱦᱩᱭᱮᱱ, ᱡᱷᱟᱲᱠᱷᱚᱸᱰ ᱦᱩᱭᱮᱱ, ᱜᱚᱴᱟ ᱥᱮᱫ ᱠᱷᱚᱱ ᱜᱮ᱾ ᱱᱚᱜᱼᱚ ᱱᱚᱝᱠᱟ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱫᱤᱥᱚᱢ ᱦᱚᱲ ᱠᱚᱫᱚ ᱯᱩᱨᱟᱹ ᱱᱤᱛᱚᱜ ᱫᱚ ᱱᱟᱦᱟᱜ ᱠᱚ ᱨᱩᱣᱟᱹᱲ ᱠᱟᱱᱟ ᱛᱟᱵᱚᱱ, ᱡᱟᱦᱟᱸ ᱪᱮ ᱰᱟᱸᱰᱵᱩᱥ ᱮᱭᱟᱨ ᱥᱴᱨᱤᱯ ᱠᱷᱚᱱ ᱫᱚ, ᱮᱭᱟᱨᱯᱳᱨᱴ ᱠᱷᱚᱱ ᱫᱚ ᱱᱤᱛᱚᱜ ᱫᱚ ᱯᱩᱨᱟᱹ ᱱᱟᱦᱟᱜ ᱠᱚ ᱨᱩᱣᱟᱹᱲ ᱠᱟᱱᱟ᱾ ᱟᱹᱰᱤ ᱡᱤᱞᱤᱧ ᱦᱟᱱᱛᱮ ᱵᱚᱧ ᱵᱚᱧ ᱯᱩᱨᱟᱹ ᱱᱟᱦᱟᱜ ᱠᱚ ᱞᱟᱭᱤᱱ ᱟᱠᱟᱱᱟ᱾ ᱟᱨ ᱱᱚᱜᱼᱚ ᱱᱚᱛᱮ ᱠᱚᱦᱚᱸ ᱟᱹᱰᱤ ᱥᱚᱠᱛᱚ ᱦᱟᱱᱛᱮ ᱟᱹᱰᱤ ᱥᱚᱠᱛᱚ ᱦᱚᱲ ᱜᱮ ᱱᱟᱦᱟᱜ ᱠᱚ ᱦᱮᱡ ᱞᱮᱱᱟ ᱛᱟᱵᱚᱱ, ᱞᱟᱠᱷ ᱞᱟᱠᱷ ᱦᱚᱲ, ᱚᱱᱟ ᱦᱚᱸ ᱛᱟᱲᱟᱢ ᱛᱮ᱾ ᱪᱮᱫᱟᱜ ᱥᱮ ᱜᱟᱹᱰᱤ ᱢᱚᱴᱚᱨ ᱠᱚᱢᱟ ᱱᱟᱦᱟᱜ ᱡᱚᱛᱚ ᱚᱱᱟ ᱨᱳᱰ ᱥᱮᱫ ᱨᱮᱜᱮ ᱱᱟᱦᱟᱜ ᱠᱚ ᱛᱤᱸᱜᱩ ᱦᱚᱪᱚ ᱟᱠᱟᱫ ᱠᱚᱣᱟ, ᱢᱟᱨᱟᱝ ᱢᱟᱨᱟᱝ ᱟᱜ, ᱡᱚᱛᱚ ᱛᱟᱲᱟᱢ ᱛᱮᱜᱮ ᱱᱟᱦᱟᱜ ᱠᱚ ᱦᱤᱡᱩᱜ ᱠᱟᱱᱟ ᱛᱟᱵᱚᱱ᱾ ᱱᱤᱛᱚᱜ ᱫᱚ ᱱᱟᱦᱟᱜ ᱠᱚ ᱨᱩᱣᱟᱹᱲ ᱠᱟᱱᱟ ᱡᱚᱛᱚ᱾ ᱪᱮᱫ ᱞᱮᱠᱟ ᱠᱚ ᱨᱩᱣᱟᱹᱲ ᱠᱟᱱᱟ, ᱧᱮᱞ ᱠᱚᱯᱮ᱾ ᱟᱪᱪᱷᱟ, ᱵᱩᱡᱷᱟᱹᱜ ᱠᱟᱱᱟ ᱯᱟᱛᱟ ᱦᱩᱭᱩᱜ ᱠᱟᱱ ᱞᱮᱠᱟ, ᱛᱚ ᱯᱟᱛᱟ ᱢᱟ ᱱᱟᱦᱟᱜ ᱵᱟᱝ ᱜᱮ᱾ ᱡᱟᱦᱟᱸ ᱪᱮ ᱵᱷᱟᱨᱚᱛ ᱫᱤᱥᱚᱢ ᱨᱮ ᱥᱚᱲᱚᱠ ᱯᱮᱨᱮᱡ ᱵᱟᱨ ᱦᱚᱲ ᱠᱤᱱ ᱦᱮᱡ ᱞᱮᱱᱟ᱾ ᱟᱫᱚ ᱱᱚᱰᱮ ᱯᱩᱨᱟᱹ ᱠᱚ ᱨᱩᱣᱟᱹᱲ ᱠᱟᱱᱟ᱾ ᱟᱫᱚ ᱟᱵᱚ ᱫᱚ ᱱᱤᱛᱚᱜ ᱵᱚ ᱥᱮᱱᱚᱜ ᱠᱟᱱᱟ, ᱠᱟᱹᱴᱤᱡ ᱵᱷᱤᱲ ᱠᱚᱵᱚ ᱫᱮᱠᱷᱟᱣ ᱧᱚᱜᱟ, ᱦᱚᱲ ᱠᱚᱵᱚ ᱫᱮᱠᱷᱟᱣ ᱧᱚᱜ ᱠᱚᱣᱟ᱾ ᱪᱮᱫ ᱞᱮᱠᱟ ᱧᱮᱞ ᱞᱟᱠᱷ ᱞᱟᱠᱷ ᱜᱟᱹᱰᱤ ᱦᱮᱡ ᱞᱮᱱᱟ, ᱛᱚ ᱟᱹᱰᱤ ᱰᱷᱮᱨ ᱩᱛᱟᱹᱨ ᱱᱟ᱾ ᱯᱩᱨᱟᱹ ᱱᱚᱰᱮ ᱡᱟᱢ ᱩᱛᱟᱹᱨᱚᱜ ᱠᱟᱱᱟ᱾ ᱦᱚᱲ ᱢᱟ ᱦᱚᱲ, ᱠᱷᱟᱹᱞᱤ ᱦᱚᱲ ᱵᱟᱠᱷᱟᱱ ᱫᱚ ᱱᱟᱜ ᱜᱟᱹᱰᱤ ᱢᱚᱴᱚᱨ ᱥᱩᱢᱩᱝ ᱦᱮᱡ ᱥᱮᱱᱚᱜ ᱠᱷᱟᱱ ᱫᱚ ᱵᱟᱭ ᱡᱟᱢᱚᱜᱼᱟ᱾ ᱩᱱᱠᱩ ᱠᱚ ᱚᱰᱚᱠᱮᱜᱼᱟ ᱪᱮ? ᱦᱟᱱᱛᱮ ᱤᱭᱟᱹ ᱧᱚᱜ ᱜᱮ ᱜᱟᱹᱰᱤ ᱠᱚ᱾ ᱱᱚᱛᱮ ᱨᱮ ᱜᱟᱹᱰᱤ ᱧᱟᱢᱚᱜᱼᱟ᱾ ᱛᱤᱱᱟᱹᱜ ᱨᱮ ᱜᱟᱹᱰᱤ ᱧᱟᱢᱚᱜ ᱠᱟᱱᱟ᱾ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ, ᱦᱚᱲ ᱢᱟ ᱦᱚᱲ, ᱠᱷᱟᱹᱞᱤ ᱩᱯᱤ ᱞᱮᱠᱟ ᱠᱚ ᱥᱮᱴᱮᱨ ᱟᱠᱟᱱᱟ ᱛᱟᱵᱚᱱ᱾ ᱩᱯᱤ ᱫᱚ ᱟᱨᱦᱚᱸ ᱠᱚ ᱠᱚᱢᱚᱜᱼᱟ, ᱡᱩᱫᱤ ᱚᱱᱟ ᱫᱟᱜ ᱧᱩᱨ ᱵᱟᱲᱟ ᱠᱟᱛᱮ ᱠᱚ ᱚᱰᱚᱠᱚᱜᱼᱟ ᱪᱮ, ᱩᱱᱠᱩ ᱩᱯᱤ ᱫᱚᱠᱚ ᱠᱚᱢᱚᱜᱼᱟ᱾ ᱱᱚᱰᱮ ᱢᱟᱹᱱᱢᱤ ᱩᱱᱟᱹᱜ ᱥᱟᱸᱜᱮ ᱠᱚ ᱦᱮᱡ ᱟᱠᱟᱱᱟ᱾ ᱩᱱᱠᱩ ᱜᱚᱴᱟ ᱜᱟᱹᱰᱤ ᱢᱟ ᱢᱮᱱᱟᱜ ᱟᱠᱟᱫ ᱜᱮᱭᱟ, ᱟᱨᱦᱚᱸ ᱨᱳᱰ ᱠᱚᱨᱮ ᱩᱱᱟᱹᱜ ᱥᱚᱠᱛᱚ ᱦᱚᱲ ᱢᱮᱱᱟᱜ ᱟᱠᱟᱫ ᱠᱚᱜᱮᱭᱟ, ᱜᱟᱹᱰᱤ ᱢᱚᱴᱚᱨ ᱠᱚ ᱩᱱᱟᱹᱜ ᱥᱚᱠᱛᱚ, ᱢᱟᱱᱮ ᱱᱤᱦᱟᱹᱛᱤ ᱤᱱᱟᱹ 10-12 ᱞᱟᱠᱷ ᱜᱟᱱ ᱦᱚᱲ ᱫᱚ ᱱᱟᱦᱟᱜ ᱠᱚ ᱥᱮᱴᱮᱨ ᱟᱠᱟᱱᱟ ᱛᱮᱦᱮᱧ ᱫᱚ᱾ ᱯᱮ ᱧᱮᱞ ᱫᱟᱲᱮᱭᱟᱜ ᱠᱟᱱᱟ ᱡᱟᱦᱟᱸ ᱥᱮ ᱱᱚᱰᱮ ᱱᱟᱦᱟᱜ ᱛᱟᱵᱚᱱ ᱠᱚ ᱦᱤᱡᱩᱜ ᱠᱟᱱᱟ᱾ ᱟᱫᱚ ᱚᱠᱚᱭ ᱠᱚ ᱱᱟᱦᱟᱜ ᱢᱮᱱᱟᱜ ᱟᱠᱟᱫ ᱠᱚ ᱚᱱᱟ ᱦᱚᱸ ᱱᱟᱦᱟᱜ ᱵᱟᱠᱚ ᱧᱮᱞᱚᱜ ᱠᱟᱱᱟ᱾ ᱟᱨ ᱱᱚᱰᱮ ᱫᱚ ᱱᱟᱦᱟᱜ ᱛᱟᱵᱚᱱ ᱡᱟᱦᱟᱸ ᱪᱮ ᱟᱵᱚᱭᱤᱡ ᱢᱚᱦᱟᱢᱚᱦᱤᱢ ᱨᱟᱥᱴᱨᱚᱯᱚᱛᱤ ᱛᱤᱠᱤᱱ ᱱᱟᱦᱟᱜ ᱠᱤᱱ ᱫᱩᱲᱩᱵ ᱮᱱᱟ᱾ ᱟᱫᱚ CM ᱦᱚᱸ ᱱᱟᱦᱟᱜ ᱛᱟᱵᱚᱱ ᱢᱮᱱᱟᱜ ᱟᱠᱟᱫᱮ ᱜᱮᱭᱟ, ᱡᱟᱦᱟᱸ ᱪᱮ ᱟᱹᱠᱤᱱ ᱱᱟᱦᱟᱜ ᱠᱤᱱ ᱫᱮᱡ ᱠᱟᱭ ᱠᱟᱱᱟ ᱢᱚᱦᱟᱢᱚᱦᱤᱢ ᱨᱟᱥᱴᱨᱚᱯᱚᱛᱤ ᱠᱮ᱾ ᱱᱚᱨᱮᱱᱫᱨᱚ ᱢᱳᱫᱤ ᱫᱚ ᱦᱟᱸᱜ ᱱᱚᱣᱟ ᱢᱟᱲᱟᱝ ᱨᱮ ᱦᱟᱸᱜ ᱱᱚᱝᱠᱟ ᱱᱤᱛᱚᱜ ᱫᱚ ᱱᱟᱦᱟᱜ ᱢᱮᱱᱟᱜ ᱟᱠᱟᱫ ᱵᱚᱱᱟ ᱡᱟᱦᱟᱸ ᱪᱮ ᱱᱚᱣᱟ ᱰᱟᱸᱰᱵᱩᱥ ᱮᱭᱟᱨᱯᱳᱨᱴ ᱟᱨ ᱵᱟᱝ ᱱᱟᱦᱟᱜ ᱛᱟᱵᱚᱱ ᱱᱚᱣᱟ ᱮᱭᱟᱨ ᱥᱴᱨᱤᱯ ᱨᱮ᱾ ᱟᱫᱚ ᱯᱮᱭᱟ ᱢᱟ ᱱᱟᱦᱟᱜ ᱛᱟᱵᱚᱱ ᱥᱮᱱ ᱮᱱᱟ ᱦᱮᱞᱤᱠᱚᱯᱴᱚᱨ, ᱱᱤᱛᱚᱜ ᱱᱟᱦᱟᱜ ᱛᱟᱵᱚᱱ ᱯᱮᱭᱟ ᱢᱮᱱᱟᱜ ᱟᱠᱟᱫ ᱜᱮᱭᱟ, ᱱᱤᱛᱚᱜ ᱱᱟᱦᱟᱜ ᱛᱟᱵᱚᱱ ᱠᱚ ᱥᱴᱟᱨᱴᱮᱜᱼᱟ᱾ ᱟᱫᱚ ᱧᱮᱞᱟᱵᱚᱱ ᱚᱠᱟ ᱞᱮᱠᱟ ᱱᱤᱛᱚᱜ ᱱᱟᱦᱟᱜ ᱥᱮᱱᱚᱜ ᱠᱟᱱᱟ ᱱᱟᱦᱟᱜ ᱚᱠᱚᱭ ᱪᱮ᱾ ᱟᱨ ᱫᱮᱠᱷᱟᱣ ᱢᱟ ᱱᱟᱦᱟᱜ ᱤᱧ ᱫᱮᱠᱷᱟᱣ ᱟᱵᱚᱱ ᱜᱮᱭᱟ, ᱫᱤᱥᱚᱢ ᱦᱚᱲ ᱠᱚᱢᱟ ᱟᱹᱰᱤ ᱥᱚᱠᱛᱚ ᱜᱮ ᱱᱟᱦᱟᱜ ᱛᱟᱵᱚᱱ ᱢᱮᱱᱟᱜ ᱟᱠᱟᱫ ᱠᱚᱜᱮᱭᱟ᱾ ᱟᱫᱚ ᱫᱮᱞᱟ ᱟᱹᱰᱤ ᱥᱚᱠᱛᱚ ᱱᱟᱦᱟᱜ ᱟᱣᱟᱡᱽ ᱦᱤᱡᱩᱜ ᱠᱟᱱᱟ, ᱪᱮᱫᱟᱜ ᱥᱮ ᱪᱟᱹᱞᱩ ᱠᱮᱜᱼᱟ ᱱᱟᱦᱟᱜ ᱦᱮᱞᱤᱠᱚᱯᱴᱚᱨ᱾ ᱯᱟᱱᱠᱷᱟ ᱯᱷᱟᱹᱠᱬᱟᱹᱜ ᱛᱟᱭ ᱢᱮᱱ ᱞᱮᱠᱷᱟᱱ ᱫᱚ ᱜᱟᱱᱚᱜᱼᱟ᱾ ᱦᱮᱞᱤᱠᱚᱯᱴᱚᱨ ᱨᱮᱱᱟᱜ ᱯᱷᱟᱹᱠᱬᱟᱹᱜ, ᱵᱟᱠᱷᱟᱱ ᱩᱰᱟᱹᱣ ᱢᱟ ᱱᱟᱦᱟᱜ ᱵᱟᱭ ᱫᱟᱲᱮᱭᱟᱜᱼᱟ ᱪᱮ᱾ ᱟᱹᱪᱩᱨᱮᱱᱟ ᱥᱟᱶᱛᱮ ᱱᱟᱹᱠᱤᱱ ᱦᱚᱸ ᱱᱟᱦᱟᱜ ᱪᱟᱹᱞᱩᱭᱮᱱᱟ ᱱᱟᱦᱟᱜ ᱟᱹᱪᱩᱨ᱾ ᱵᱟᱭ ᱚᱴᱟᱝ ᱠᱟᱱᱟ ᱛᱚ᱾ ᱱᱚᱜᱼᱚᱭ ᱨᱟᱠᱟᱵ ᱮ ᱮᱦᱚᱵ ᱠᱮᱜᱼᱟ᱾ ᱨᱟᱥᱴᱨᱚᱯᱚᱛᱤ ᱢᱮᱰᱟᱢ ᱛᱟᱹᱠᱤᱱᱟᱜ ᱢᱟᱲᱟᱝ ᱜᱮ ᱱᱟᱦᱟᱜ ᱨᱟᱠᱟᱵ ᱮ ᱮᱦᱚᱵ ᱠᱮᱜᱼᱟ᱾ ᱚᱱᱟ ᱥᱟᱶᱛᱮ ᱱᱟᱹᱠᱤᱱ ᱦᱚᱸ ᱱᱟᱦᱟᱜ ᱟᱵᱚ ᱥᱚᱡᱷᱮ ᱛᱮ ᱦᱤᱡᱩᱜ ᱠᱟᱱᱟ᱾ ᱵᱤᱫᱟᱹᱭ ᱮᱱᱟ ᱠᱚ ᱛᱟᱵᱚᱱ, ᱩᱴᱷᱟᱹᱣ ᱮᱱᱟ ᱠᱚ ᱱᱤᱛᱚᱜ ᱫᱚ᱾ ᱡᱚᱛᱚ ᱚᱱᱟ ᱢᱤᱫ ᱢᱚᱦᱰᱟ ᱠᱚ ᱥᱮᱱ ᱮᱱᱟ, ᱩᱱᱠᱩ PM Modi ᱛᱮᱠᱚ ᱦᱚᱸ ᱚᱱᱛᱮ ᱠᱚ ᱥᱮᱱ ᱮᱱᱟ, ᱩᱱᱠᱩ ᱢᱟ ᱮᱱᱟᱝ ᱨᱮ, ᱟᱨ ᱱᱩᱠᱩ ᱦᱚᱸ ᱱᱟᱦᱟᱜ ᱚᱱᱛᱮ ᱚᱱᱟ ᱢᱤᱫ ᱢᱚᱦᱰᱟ ᱜᱮ ᱡᱚᱛᱚ ᱠᱚ ᱥᱮᱱ ᱮᱱᱟ᱾ ᱟᱨ ᱱᱚᱜᱼᱚ ᱱᱚᱝᱠᱟ ᱛᱟᱵᱚᱱ ᱫᱤᱥᱚᱢ ᱦᱚᱲ ᱠᱚᱫᱚ ᱯᱩᱨᱟᱹ ᱱᱟᱦᱟᱜ ᱠᱚ ᱨᱩᱣᱟᱹᱲ ᱠᱟᱱᱟ᱾ ᱦᱮᱸ, ᱵᱚᱨᱟ ᱵᱚᱨᱟ ᱠᱷᱟᱹᱡᱟᱹᱲᱤ ᱠᱚ ᱪᱮ ᱮᱢᱟᱫ ᱠᱚᱣᱟᱭ ᱯᱨᱚᱫᱷᱟᱱ ᱢᱚᱱᱛᱨᱤ ᱫᱚ᱾ ᱱᱟᱹᱠᱤᱱ ᱵᱤᱴᱤ ᱛᱤᱠᱤᱱ ᱢᱤᱫᱴᱟᱝ ᱨᱮ ᱫᱟᱜ ᱠᱤᱱ ᱤᱫᱤᱭᱮᱫᱼᱟ ᱢᱟ, ᱫᱤᱯᱤᱞ ᱟᱛᱮᱫ᱾ ᱦᱮᱸ, ᱱᱟᱜᱼᱟ ᱡᱚᱢᱟᱜ ᱠᱚᱠᱚ ᱤᱫᱤᱭᱮᱫᱼᱟ ᱱᱩᱠᱩ ᱫᱚ ᱡᱚᱛᱚ᱾ ᱦᱟᱱᱛᱮ ᱧᱚᱜᱚᱜ ᱢᱮ᱾ ᱱᱟᱜᱼᱟ ᱪᱮᱫ ᱠᱚᱪᱚᱝ ᱠᱚ ᱧᱟᱢ ᱤᱫᱤ ᱛᱚᱨᱟᱭᱮᱫᱼᱟ᱾ ᱧᱟᱢᱮᱫᱼᱟ ᱠᱚ᱾ ᱯᱷᱮᱢᱤᱞᱤ ᱡᱟᱠᱮ ᱡᱚᱢᱟᱜ᱾ ᱟᱹᱰᱤ ᱜᱟᱱ ᱠᱚ ᱤᱫᱤᱭᱮᱜᱼᱟ᱾ ᱦᱮᱸ᱾ ᱱᱟᱹᱠᱤᱱ ᱯᱳᱥᱴᱟᱨ ᱵᱟᱹᱠᱤᱱ ᱟᱲᱟᱜ ᱞᱟᱜᱼᱟ, ᱦᱮᱡ ᱟᱠᱟᱱᱟ ᱠᱤᱱ, ᱢᱟᱱᱮ ᱤᱫᱤ ᱛᱟᱨᱟᱭ ᱠᱟᱱ ᱜᱮᱭᱟ ᱠᱤᱱ᱾ ᱢᱚᱦᱟ ᱠᱚ ᱪᱮᱫ ᱠᱚᱠᱤᱱ ᱤᱫᱤ ᱛᱟᱨᱟᱭᱮᱜᱼᱟ? ᱟᱹᱰᱤ ᱜᱟᱱ ᱪᱮᱫ ᱵᱤᱱ ᱤᱫᱤᱭᱮᱜᱼᱟ? ᱪᱮᱫ ᱠᱟᱱᱟ, ᱫᱟᱠᱟ? ᱚ, ᱢᱟ, ᱮᱠᱞᱟ ᱜᱮ ᱟᱹᱵᱤᱱ ᱟᱨ ᱟᱹᱰᱤ ᱜᱟᱱ ᱵᱤᱱ ᱤᱫᱤᱭᱮᱜᱼᱟ᱾ ᱦᱮᱸ, ᱱᱟᱹᱠᱤᱱ ᱦᱚᱸ ᱟᱹᱰᱤ ᱜᱟᱱ ᱠᱤᱱ ᱤᱫᱤᱭᱮᱜᱼᱟ᱾ ᱱᱚᱜᱼᱚ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱟᱜ ᱛᱟᱵᱚᱱ ᱱᱚᱣᱟ ᱰᱟᱸᱰᱵᱩᱥ, ᱱᱚᱣᱟ ᱮᱭᱟᱨ ᱥᱴᱨᱤᱯ ᱟᱨ ᱵᱟᱝ ᱱᱟᱜ ᱛᱟᱵᱚᱱ ᱮᱭᱟᱨᱯᱳᱨᱴ᱾ ᱱᱚᱰᱮ ᱠᱷᱚᱱᱟᱜ ᱟᱵᱚ ᱦᱮᱡ ᱥᱮᱴᱮᱨ ᱞᱮᱱ ᱜᱮᱭᱟ ᱛᱟᱵᱚᱱ ᱛᱟᱭᱚᱢ ᱛᱟᱭᱚᱢ ᱫᱷᱟᱨᱟᱛᱮ᱾ ᱟᱨ ᱯᱨᱚᱫᱷᱟᱱ ᱢᱚᱱᱛᱨᱤ PM Modi ᱛᱟᱹᱠᱤᱱ ᱫᱚ ᱱᱟᱜ ᱠᱤᱱ ᱨᱩᱣᱟᱹᱲ ᱜᱚᱫ ᱮᱱᱟ, ᱢᱮᱱᱠᱷᱟᱱ ᱡᱟᱦᱟᱸ ᱪᱮ ᱨᱟᱥᱴᱨᱚᱯᱚᱛᱤ ᱢᱚᱦᱟᱢᱚᱦᱤᱢ ᱢᱮᱰᱟᱢ ᱛᱟᱹᱠᱤᱱ ᱫᱚ ᱱᱟᱜ ᱠᱤᱱ ᱛᱟᱦᱮᱸ ᱞᱮᱱ ᱜᱮᱭᱟ ᱱᱩᱠᱤᱱ ᱫᱚ᱾ ᱟᱨ ᱡᱟᱦᱟᱸ ᱪᱮ ᱵᱤᱫᱟᱹᱭ ᱠᱟᱫ ᱠᱤᱱᱟ ᱵᱚ ᱚᱱᱮ ᱛᱟᱨᱟ, ᱩᱱᱠᱤᱱ ᱫᱚ ᱱᱟᱜ ᱟᱹᱰᱤ ᱞᱟᱥᱴ ᱜᱮ ᱱᱟᱜ ᱠᱤᱱ ᱥᱮᱱ ᱮᱱᱟ ᱛᱟᱵᱚᱱ ᱚᱱᱮ ᱦᱮᱞᱤᱠᱚᱯᱴᱟᱨ ᱛᱮ, ᱦᱮᱸ ᱥᱮ᱾ ᱚᱱᱟ ᱠᱚ ᱱᱟᱜ ᱤᱧ ᱧᱮᱞ ᱦᱚᱪᱚ ᱠᱮᱫ ᱵᱚᱱ ᱜᱮᱭᱟ᱾ ᱟᱨ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱜ ᱠᱚ ᱦᱮᱡ ᱥᱮᱴᱮᱨ ᱞᱮᱱᱟ ᱛᱟᱵᱚᱱ᱾ ᱢᱟᱱᱮ ᱧᱮᱞ ᱠᱮᱫ ᱠᱚᱜᱮᱭᱟ ᱱᱟᱜ ᱯᱮ, ᱢᱟᱱᱮ ᱚᱱᱟ ᱪᱮᱫ ᱞᱤᱧ ᱢᱮᱱᱟ, ᱰᱟᱸᱰᱵᱩᱥ ᱚᱱᱟ ᱦᱚᱨ ᱠᱚᱛᱮ ᱦᱚᱸ, ᱟᱨ ᱵᱟᱝ ᱱᱟᱜ ᱛᱟᱵᱚᱱ ᱚᱱᱟ ᱜᱩᱨᱩ ᱜᱚᱢᱠᱮ ᱛᱟᱹᱠᱤᱱᱟᱜ ᱡᱟᱦᱟᱸ ᱚᱸᱰᱮ ᱱᱟᱜ ᱛᱟᱵᱚᱱ ᱱᱟᱜ ᱟᱹᱠᱤᱱᱟᱜ ᱠᱚ ᱛᱚᱯᱟ ᱟᱠᱟᱫ ᱠᱤᱱᱟ, ᱚᱱᱟ ᱦᱚᱨ ᱥᱮᱱᱚᱜ, ᱚᱱᱟ ᱠᱚᱨᱮ ᱦᱚᱸ, ᱥᱟᱶᱛᱮ ᱚᱱᱟ ᱜᱚᱰᱟ ᱠᱚᱨᱮ ᱦᱚᱸ ᱜᱟᱹᱰᱤ ᱢᱚᱴᱚᱨ ᱠᱚ ᱥᱚᱠᱛᱚ ᱜᱮ ᱱᱟᱜ ᱛᱟᱵᱚᱱ ᱯᱮᱨᱮᱡ ᱟᱠᱟᱱ ᱜᱮᱭᱟ᱾ ᱤᱱᱟᱹ ᱠᱷᱟᱱ ᱜᱮᱯᱮ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱵᱷᱤᱲ ᱢᱟ ᱵᱷᱤᱲ, ᱟᱹᱰᱤ ᱥᱚᱠᱛᱚ, ᱟᱹᱰᱤ ᱥᱚᱠᱛᱚ ᱜᱮ ᱱᱟᱜ ᱫᱤᱥᱚᱢ ᱦᱚᱲ ᱠᱚᱫᱚ ᱠᱚ ᱦᱮᱡ ᱥᱮᱴᱮᱨ ᱞᱮᱱᱟ᱾ ᱞᱟᱜᱽ ᱵᱷᱟᱜᱽ ᱛᱤᱱᱟᱹᱜ ᱞᱤᱧ ᱢᱮᱱᱟ, ᱢᱟᱱᱮ ᱞᱟᱜᱽ ᱵᱷᱟᱜᱽ 14-15 ᱞᱟᱠᱷ ᱦᱚᱲ ᱜᱟᱱ ᱠᱚ ᱯᱟᱞᱮᱱᱚᱜ ᱠᱚ ᱦᱮᱡ ᱥᱮᱴᱮᱨ ᱞᱮᱱᱟ, ᱚᱱᱠᱟ ᱱᱟᱜ ᱵᱩᱡᱷᱟᱹᱜ ᱠᱟᱱᱟ᱾ ᱪᱮᱫᱟᱜ ᱥᱮ ᱩᱱᱟᱹᱜ ᱥᱚᱠᱛᱚ ᱦᱚᱲ ᱯᱩᱭᱞᱩ ᱡᱮᱠᱷᱟ ᱦᱮᱡ ᱥᱮᱴᱮᱨ ᱟᱠᱟᱱᱟ ᱪᱮ, ᱚᱱᱟ ᱦᱚᱸ ᱵᱷᱚᱸᱡᱽ ᱫᱤᱥᱚᱢ ᱨᱟᱭᱨᱚᱝᱯᱩᱨ, ᱡᱟᱦᱟᱸ ᱪᱮ ᱯᱟᱦᱟᱲᱯᱩᱨ, ᱨᱟᱭᱨᱚᱝᱯᱩᱨ ᱰᱟᱸᱰᱵᱩᱥ ᱮᱨᱤᱭᱟ ᱛᱮ, ᱡᱟᱦᱟᱸ ᱪᱮ PM Modi, ᱚᱱᱟ ᱠᱷᱟᱹᱛᱤᱨ ᱦᱚᱲ ᱢᱟ ᱦᱚᱲ ᱟᱹᱰᱤ ᱥᱚᱠᱛᱚ ᱜᱮ ᱦᱮᱱᱟᱜ ᱛᱟᱵᱚᱱ᱾ ᱟᱨ ᱚᱱᱟ ᱠᱷᱚᱱ ᱪᱮᱫ ᱨᱟᱹᱥᱠᱟᱹ ᱵᱩᱡᱷᱟᱹᱜᱼᱟ, ᱢᱟᱱᱮ ᱡᱟᱦᱟᱸ ᱪᱮ ᱪᱮᱛᱟᱱ ᱥᱤᱴ ᱨᱮᱠᱤᱱ ᱫᱩᱲᱩᱵ ᱟᱠᱟᱱ ᱢᱚᱦᱟᱢᱚᱦᱤᱢ ᱨᱟᱥᱴᱨᱚᱯᱚᱛᱤ, ᱥᱟᱶᱛᱮ ᱚᱱᱟ ᱯᱚᱨᱮ ᱡᱟᱦᱟᱸ ᱪᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱥᱟᱶᱛᱮ ᱳᱰᱤᱥᱟ ᱨᱤᱱᱤᱡ CM, ᱚᱱᱮ ᱚᱱᱠᱟ ᱱᱟᱜ ᱢᱟᱱᱮ ᱟᱹᱰᱤ ᱢᱟᱨᱟᱝ ᱢᱟᱨᱟᱝ ᱯᱚᱫᱽ ᱨᱤᱱ ᱦᱚᱲ ᱠᱚᱜᱮ ᱱᱟᱜ ᱠᱚ ᱦᱮᱡ ᱥᱮᱴᱮᱨ ᱞᱮᱱᱟ ᱡᱟᱦᱟᱸ ᱪᱮ ᱱᱚᱣᱟ ᱰᱟᱸᱰᱵᱩᱥ ᱰᱟᱦᱟᱨᱰᱤ ᱛᱮ᱾ ᱟᱫᱚ ᱚᱱᱟ ᱠᱷᱚᱱ ᱪᱮᱫ ᱟᱨ ᱨᱟᱹᱥᱠᱟᱹ ᱵᱩᱡᱷᱟᱹᱜᱼᱟ, ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱚᱱᱟ ᱦᱚᱸ ᱢᱤᱫ ᱫᱷᱟᱣ ᱛᱮ, ᱢᱟᱱᱮ ᱫᱤᱞᱞᱤ ᱨᱮᱫᱚ ᱛᱟᱵᱚᱱ ᱱᱟᱜ ᱠᱷᱟᱹᱞᱤ ᱟᱠᱟᱱᱟ ᱢᱮᱱ ᱞᱮᱠᱷᱟᱱ ᱫᱚ ᱜᱟᱱᱚᱜᱼᱟ, ᱚᱸᱰᱮ ᱫᱚ ᱱᱟᱜ ᱪᱮ ᱜᱚᱫᱤ ᱫᱚ ᱱᱟᱜ ᱪᱮ ᱚᱱᱮ ᱚᱱᱠᱟ ᱠᱟᱛᱷᱟ᱾ ᱟᱫᱚ ᱟᱨ ᱪᱮᱫ ᱞᱤᱧ ᱢᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ, ᱪᱮᱫᱟᱜ ᱥᱮ ᱢᱟᱱᱮ ᱡᱟᱦᱟᱸ ᱛᱟᱵᱚᱱ ᱢᱩᱠᱷᱤᱭᱟᱹ ᱦᱚᱲ ᱠᱤᱱ ᱦᱮᱡ ᱥᱮᱴᱮᱨ ᱟᱠᱟᱱᱟ ᱟᱵᱚ ᱱᱚᱣᱟ ᱨᱟᱭᱨᱚᱝᱯᱩᱨ ᱵᱷᱚᱸᱡᱽ ᱫᱤᱥᱚᱢ ᱛᱮ᱾ ᱟᱨ ᱚᱱᱟ ᱠᱷᱚᱱ ᱪᱮᱫ ᱵᱚ ᱢᱮᱱᱟ, ᱟᱨ ᱪᱮᱫ ᱪᱮᱫ ᱯᱨᱚᱡᱮᱠᱴ ᱠᱚ ᱱᱟᱦᱟᱜ ᱩᱫᱽᱜᱷᱟᱴᱚᱱ ᱱᱟ, ᱪᱮᱫ ᱠᱚᱫᱚ ᱱᱟᱦᱟᱜ ᱵᱟᱝᱟ, ᱚᱱᱟ ᱢᱟ ᱱᱟᱦᱟᱜ ᱵᱟᱵᱚ ᱞᱟᱹᱭ ᱠᱮ ᱠᱟᱱᱟ, ᱪᱮᱫᱟᱜ ᱥᱮ ᱟᱵᱚ ᱢᱟ ᱱᱟᱦᱟᱜ ᱯᱟᱦᱟᱲᱯᱩᱨ ᱨᱮᱜᱮ ᱱᱟᱦᱟᱜ ᱵᱚ ᱛᱟᱦᱮᱸ ᱞᱮᱱᱟ᱾ ᱚᱱᱟ ᱯᱚᱨᱮ ᱚᱸᱰᱮ ᱠᱷᱚᱱ ᱦᱤᱡᱩᱜ ᱛᱮᱜᱮ ᱜᱚᱴᱟ ᱯᱩᱞᱤᱥ ᱦᱮᱡ ᱦᱚᱸ ᱵᱟᱠᱚ ᱦᱮᱡ ᱦᱚᱪᱚᱣᱟᱜ ᱠᱟᱱᱟ, ᱡᱟᱦᱟᱸ ᱯᱷᱚᱲᱚ ᱨᱮ ᱟᱹᱠᱤᱱ ᱫᱚ ᱱᱟᱦᱟᱜ ᱠᱤᱱ ᱨᱩᱣᱟᱹᱲ ᱮᱱᱟ, PM Modi ᱛᱟᱹᱠᱤᱱ ᱫᱚ, ᱟᱨ ᱟᱵᱚ ᱫᱚ ᱞᱮᱴ ᱫᱷᱟᱨᱟ ᱛᱮᱜᱮ ᱱᱟᱦᱟᱜ ᱵᱚ ᱦᱮᱡ ᱥᱮᱴᱮᱨ ᱞᱮᱱᱟ᱾ ᱟᱫᱚ ᱛᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱛᱟᱦᱮᱸ ᱞᱮᱱᱟ ᱛᱟᱵᱚ ᱱᱚᱣᱟ ᱛᱮᱦᱮᱧᱟᱜ ᱵᱷᱤᱰᱤᱭᱳ ᱫᱚ᱾ ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮ ᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱟᱫᱚ ᱱᱤᱛᱚᱜ ᱫᱚ ᱱᱟᱦᱟᱜ ᱵᱟᱹᱭ ᱵᱟᱹᱭ ᱛᱮ ᱚᱲᱟᱜ ᱥᱮᱫ ᱜᱮ ᱱᱟᱦᱟᱜ ᱵᱚ ᱨᱩᱣᱟᱹᱲᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾ ᱦᱩᱭᱱᱟ᱾ ᱦᱳᱭ, ᱦᱳᱭ, ᱟᱹᱰᱤ ᱜᱟᱱ᱾ ᱜᱟᱹᱰᱤ ᱢᱟ ᱜᱟᱹᱰᱤ, ᱯᱩᱨᱟᱹ ᱱᱚᱰᱮ ᱨᱳᱰ ᱡᱟᱢ ᱩᱛᱟᱹᱨ ᱮᱱᱟ ᱛᱟᱵᱚᱱ᱾ ᱱᱚᱰᱮ ᱡᱟᱦᱟᱸ ᱪᱮ ᱱᱤᱛᱚᱜ ᱫᱚ ᱱᱟᱦᱟᱜ ᱱᱚᱣᱟ ᱰᱟᱸᱰᱵᱩᱥ ᱡᱟᱦᱟᱸ ᱱᱚᱰᱮ ᱯᱷᱤᱞᱰ ᱢᱮᱱᱟᱜ ᱟᱠᱟᱫ ᱨᱟᱭᱤᱴ ᱥᱟᱭᱤᱰ ᱨᱮ, ᱛᱚ ᱱᱚᱣᱟ ᱥᱟᱢᱱᱟ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱱᱚᱣᱟ ᱯᱩᱨᱟᱹ ᱜᱟᱹᱰᱤ ᱡᱟᱢ ᱩᱛᱟᱹᱨ ᱮᱱᱟ ᱴᱟᱴᱟ ᱥᱮᱫ ᱠᱷᱚᱱ ᱦᱤᱡᱩᱜ, ᱢᱮᱱᱫᱚ ᱱᱚᱰᱮ ᱫᱚ ᱱᱟᱦᱟᱜ ᱡᱚᱛᱚ ᱱᱩᱠᱩ ᱱᱚᱣᱟ ᱯᱨᱳᱜᱨᱟᱢ ᱵᱟᱠᱷᱨᱟ ᱜᱮ ᱱᱟᱦᱟᱜ ᱠᱚ ᱦᱮᱡ ᱟᱠᱟᱱᱟ, ᱠᱷᱟᱥ ᱠᱟᱛᱮ ᱛᱟᱵᱚᱱ ᱡᱟᱦᱟᱸ ᱪᱮ PM Modi ᱨᱟᱥᱴᱨᱚᱯᱚᱛᱤ ᱧᱮᱞ ᱵᱟᱠᱷᱨᱟ ᱜᱮ, ᱦᱮᱞᱤᱠᱚᱯᱴᱟᱨ ᱧᱮᱞ ᱵᱟᱠᱷᱨᱟ ᱜᱮ᱾ ᱟᱨ ᱦᱚᱲ ᱢᱟ ᱦᱚᱲ ᱯᱩᱨᱟᱹ ᱯᱮᱨᱮᱡ᱾ ᱱᱚᱛᱮ ᱠᱚᱵᱚ ᱧᱮᱞ ᱫᱟᱲᱮᱭᱟᱠᱚ ᱠᱟᱱ ᱜᱮᱭᱟ᱾ ᱟᱹᱰᱤ ᱡᱤᱞᱤᱧ ᱡᱤᱞᱤᱧ ᱫᱷᱟᱹᱵᱤᱡ᱾ ᱯᱮ ᱛᱤᱱᱟᱹᱜ ᱡᱤᱞᱤᱧ ᱱᱟᱦᱟᱜ ᱞᱟᱭᱤᱱ ᱟᱠᱟᱱᱟ, ᱫᱮᱞᱟ ᱧᱮᱞᱮᱜᱼᱟ ᱵᱚᱱ᱾ ᱜᱟᱹᱰᱤ ᱢᱟ ᱜᱟᱹᱰᱤ, ᱱᱚᱜᱼᱚ ᱱᱚᱣᱟ ᱮᱠᱥᱤᱰᱮᱱᱴ ᱜᱟᱹᱰᱤ ᱠᱚᱦᱚᱸ ᱠᱚ ᱤᱫᱤ ᱛᱚᱨᱟᱭᱮᱫ ᱜᱮᱭᱟ᱾ ᱟᱨ ᱠᱷᱟᱹᱞᱤ ᱜᱟᱹᱰᱤ ᱜᱮ ᱯᱩᱨᱟᱹ ᱯᱮᱨᱮᱡ ᱟᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ᱾